ᱦᱟᱭ, ᱦᱮᱞᱳ ᱜᱟᱭᱮᱥ, ᱱᱚᱜᱼᱚᱭ ᱯᱮ ᱧᱮᱞ ᱧᱟᱢ ᱮᱫᱟ, ᱱᱚᱸᱰᱮ ᱫᱩᱲᱩᱵ ᱦᱩᱭ ᱠᱟᱱᱟ᱾ ᱱᱚᱣᱟ ᱫᱚ ᱵᱟᱥ ᱥᱴᱮᱱᱰ ᱠᱟᱱᱟ, ᱱᱚᱸᱰᱮ ᱫᱩᱲᱩᱵ ᱦᱩᱭ ᱠᱟᱱᱟ᱾ ᱱᱚᱸᱰᱮ ᱠᱷᱚᱡ ᱫᱚ ᱟᱫᱚ ᱱᱚᱛᱮ ᱪᱟᱞᱟᱜ ᱦᱩᱭᱩᱜᱼᱟ᱾ ᱚᱸᱰᱮ ᱢᱤᱫ ᱵᱟᱨ ᱠᱟᱛᱷᱟ ᱱᱚᱸᱰᱮ ᱠᱷᱚᱡ ᱨᱚᱲ ᱦᱩᱭᱩᱜ ᱠᱟᱱᱟ, ᱵᱟᱥ ᱥᱴᱮᱱᱰ ᱠᱷᱚᱱ᱾ ᱚᱸᱰᱮ ᱯᱮ ᱧᱮᱞ ᱧᱟᱢᱮᱫ ᱜᱮᱭᱟ ᱱᱚᱣᱟ 0444077891 9, ᱱᱚᱣᱟ ᱫᱚ ᱢᱳᱵᱟᱭᱤᱞ ᱱᱟᱢᱵᱟᱨ ᱠᱟᱱᱟ᱾ ᱱᱚᱣᱟ ᱫᱚ ᱱᱚᱰᱮ ᱢᱤᱫᱴᱮᱡ CFC code ᱠᱚ ᱢᱮᱛᱟᱜ ᱠᱟᱱᱟ, ᱱᱚᱰᱮ ᱫᱚ ᱪᱮᱫ ᱱᱚᱣᱟ ᱰᱤᱥᱴᱨᱤᱠᱴ ᱨᱮᱱᱟᱜ᱾ ᱟᱫᱚ ᱱᱚᱰᱮ ᱠᱷᱚᱱ ᱚᱸᱰᱮ ᱯᱮ ᱧᱟᱢ ᱮᱫᱟ ᱵᱟᱥ ᱠᱚ ᱪᱟᱞᱟᱜ ᱠᱟᱱᱟ, ᱢᱟᱨᱩᱛᱤ ᱠᱟᱨ, ᱛᱤᱱᱟᱹᱜ ᱨᱚᱠᱚᱢ ᱜᱟᱹᱰᱤ ᱪᱟᱞᱟᱜ ᱠᱟᱱᱟ᱾ ᱱᱚᱰᱮ ᱫᱩᱲᱩᱵ ᱦᱩᱭ ᱠᱟᱱᱟ ᱱᱚᱣᱟ ᱥᱴᱮᱱᱰ ᱨᱮ, ᱱᱚᱣᱟ ᱥᱴᱮᱱᱰ ᱠᱷᱚᱱ ᱜᱮ ᱨᱚᱲ ᱦᱩᱭᱩᱜ ᱠᱟᱱᱟ᱾ ᱟᱫᱚ ᱱᱤᱭᱟᱹ ᱛᱟᱭᱚᱢ ᱫᱚ ᱪᱟᱞᱟᱜ ᱦᱩᱭᱩᱜᱼᱟ ᱱᱚᱛᱮ ᱨᱩᱢ ᱥᱮᱫ᱾ ᱰᱟᱦᱟᱨ ᱰᱟᱦᱟᱨ ᱛᱮᱜᱮ ᱫᱟᱬᱟ ᱵᱟᱲᱟᱭ ᱦᱩᱭᱩᱜ ᱠᱟᱱᱟ, ᱰᱟᱦᱟᱨ ᱰᱟᱦᱟᱨ ᱛᱮ ᱥᱩᱴ ᱦᱩᱭᱩᱜ ᱠᱟᱱᱟ᱾ ᱟᱨ ᱜᱟᱹᱰᱤ ᱜᱷᱚᱲᱟ ᱯᱮ ᱪᱟᱞᱟᱜ ᱠᱟᱱᱟ ᱯᱮ ᱧᱮᱞ ᱧᱟᱢ ᱮᱫᱟ᱾ ᱱᱚᱣᱟ ᱥᱟᱨ ᱱᱚᱰᱮ ᱜᱮ ᱢᱤᱱᱟᱹᱧᱟ, ᱱᱚᱣᱟ ᱞᱟᱛᱟᱨ ᱨᱮ ᱛᱟᱦᱮᱱ ᱦᱩᱭᱩᱜ ᱠᱟᱱᱟ᱾ ᱟᱨ ᱛᱮᱦᱮᱧ ᱫᱚ ᱱᱚᱛᱮ ᱪᱟᱞᱟᱜ ᱨᱮᱱᱟᱜ ᱠᱟᱛᱷᱟ ᱛᱟᱦᱮᱸ ᱠᱟᱱᱟ, ᱟᱫᱚ ᱵᱟᱝ ᱪᱟᱞᱟᱣ ᱦᱩᱭ ᱞᱮᱱᱟ, ᱢᱮᱱᱠᱷᱟᱱ ᱟᱫᱚ ᱱᱚᱰᱮ ᱜᱮ ᱢᱤᱱᱟᱹᱧᱟ᱾ ᱟᱨ ᱟᱫᱚ ᱤᱱᱟᱹ ᱠᱷᱚᱱ ᱱᱮᱠᱥᱴ ᱥᱴᱮ ᱨᱮ ᱚᱯᱷᱤᱥ ᱨᱮ ᱫᱩᱲᱩᱵ ᱦᱩᱭ ᱠᱟᱱᱟ᱾ ᱚᱸᱰᱮ ᱯᱮ ᱧᱟᱢ ᱮᱫᱟ 40778916, ᱱᱚᱣᱟ ᱫᱚ ᱯᱳᱥᱴᱤᱝ ᱨᱮᱱᱟᱜ ᱠᱳᱰ ᱱᱟᱢᱵᱟᱨ ᱠᱟᱱᱟ᱾ ᱟᱨ ᱱᱚᱰᱮ ᱠᱷᱚᱡ ᱜᱮ ᱫᱩᱲᱩᱵ ᱠᱟᱛᱮ ᱠᱟᱛᱷᱟ ᱨᱚᱲ ᱦᱩᱭᱩᱜ ᱠᱟᱱᱟ᱾ ᱱᱚᱣᱟ ᱢᱤᱫᱴᱮᱡ ᱠᱳᱢᱯᱟᱱᱤ ᱨᱮᱱᱟᱜ ᱜᱮᱴ ᱠᱟᱱᱟ, ᱟᱫᱚ ᱚᱸᱰᱮ ᱫᱩᱲᱩᱵ ᱦᱩᱭ ᱠᱟᱱᱟ᱾ ᱱᱚᱰᱮ ᱠᱷᱚᱡ ᱨᱚᱲ ᱦᱩᱭᱩᱜ ᱠᱟᱱᱟ, ᱱᱚᱰᱮ ᱯᱮ ᱧᱮᱞ ᱧᱟᱢ ᱮᱫᱟ᱾ ᱱᱚᱣᱟ ᱜᱮᱴ ᱵᱷᱤᱛᱨᱤ ᱨᱮ ᱵᱚᱞᱚ ᱞᱮᱱᱠᱷᱟᱱ ᱠᱚ ᱛᱟᱦᱮᱱ ᱦᱩᱭᱩᱜᱼᱟ᱾ ᱟᱨ ᱚᱸᱰᱮ ᱜᱟᱹᱰᱤ ᱜᱷᱚᱲᱟ ᱯᱮ ᱧᱮᱞ ᱮᱫᱟ ᱪᱟᱞᱟᱜ ᱦᱩᱭᱩᱜ ᱠᱟᱱᱟ, ᱚᱱᱟ ᱥᱴᱮᱥᱚᱱ ᱠᱟᱱᱟ᱾ ᱚᱱᱟ ᱫᱚ ᱵᱟᱥ ᱥᱴᱮᱱᱰ ᱠᱟᱱᱟ, ᱵᱟᱥ ᱥᱴᱮᱱᱰ ᱨᱮ ᱫᱩᱲᱩᱵ ᱦᱩᱭ ᱠᱟᱱᱟ᱾ ᱚᱸᱰᱮ ᱠᱷᱚᱡ ᱵᱟᱥ ᱨᱮ ᱩᱱᱠᱩ ᱛᱟᱭᱚᱢ ᱥᱮᱫ ᱠᱚ ᱦᱚᱲ ᱠᱚ ᱫᱩᱲᱩᱵ ᱠᱟᱱᱟ ᱯᱮ ᱧᱮᱞᱮᱫ ᱠᱚᱣᱟ᱾ ᱟᱯᱱᱟᱨ ᱚᱠᱟ ᱠᱚᱨᱮᱢ ᱫᱟᱬᱟᱱᱟ, ᱱᱤᱭᱟᱹ ᱥᱟᱵ ᱯᱟᱥᱮ ᱛᱮᱜᱮ ᱫᱟᱬᱟ ᱵᱟᱲᱟᱛᱮ ᱠᱟᱛᱷᱟ ᱨᱚᱲ ᱦᱩᱭᱩᱜ ᱠᱟᱱᱟ᱾ ᱟᱨ ᱱᱤᱭᱟᱹ ᱠᱚᱜᱮ ᱥᱩᱴ ᱦᱩᱭᱩᱜ ᱠᱟᱱᱟ᱾ ᱦᱟᱱᱮ ᱳᱵᱷᱟᱨ ᱵᱨᱤᱡᱽ ᱯᱮ ᱧᱮᱞ ᱧᱟᱢ ᱛᱟᱭᱚᱢ ᱨᱮ ᱢᱮᱱᱟᱜᱼᱟ, ᱢᱚᱦᱰᱟ ᱦᱩᱭ ᱠᱟᱱᱟ᱾ ᱥᱟᱢᱱᱮ ᱥᱮᱫ ᱪᱟᱞᱟᱜ ᱦᱩᱭᱩᱜ ᱠᱟᱱᱟ, ᱥᱟᱢᱱᱮ ᱥᱮᱫ ᱛᱟᱲᱟᱢ ᱤᱫᱤ ᱦᱩᱭᱩᱜ ᱠᱟᱱᱟ᱾ ᱢᱮᱱᱠᱷᱟᱱ ᱱᱚᱣᱟ ᱥᱟᱶ ᱥᱟᱶ ᱛᱮᱜᱮ ᱧᱮᱞ ᱧᱟᱢ ᱮᱫᱟ᱾ ᱚᱸᱰᱮ ᱫᱚᱠᱟᱱ ᱯᱟᱹᱛᱤ ᱠᱚ ᱚᱸᱰᱮ ᱢᱮᱱᱟᱜ ᱯᱮ ᱧᱮᱞ ᱮᱫᱟ, ᱴᱷᱮᱞᱟ ᱜᱟᱹᱰᱤ ᱨᱮ ᱚᱱᱟ ᱥᱟᱢᱱᱮ ᱨᱮ ᱫᱚᱠᱟᱱ ᱯᱟᱹᱛᱤ ᱥᱟᱢᱱᱮ ᱥᱮᱫ ᱪᱟᱞᱟᱣ ᱦᱩᱭᱩᱜ ᱠᱟᱱᱟ, ᱛᱟᱲᱟᱢ ᱤᱫᱤ ᱛᱮ ᱧᱮᱞ ᱫᱟᱯᱮ᱾ ᱚᱱᱟ ᱢᱟᱨᱟᱝ ᱵᱤᱞᱰᱤᱝ ᱛᱟᱭᱚᱢ ᱥᱮᱫ ᱨᱮ ᱢᱮᱱᱟᱜᱼᱟ᱾ ᱚᱱᱟ ᱫᱚ ᱪᱩᱠ ᱠᱟᱱᱟ, ᱢᱟᱱᱮ ᱥᱴᱮᱱᱰ ᱠᱟᱱᱟ᱾ ᱟᱨ ᱩᱱᱤ ᱠᱚᱲᱟ ᱫᱟᱜ ᱮ ᱵᱚᱛᱚᱞ ᱨᱮ ᱯᱮᱨᱮᱡ ᱮᱫᱟ, ᱚᱱᱟ ᱜᱟᱹᱰᱤ ᱨᱮᱱᱟᱜ ᱯᱮ ᱧᱮᱞ ᱮᱫᱟ ᱧᱩᱭ ᱞᱟᱹᱜᱤᱫ᱾ ᱟᱨ ᱥᱟᱢᱱᱮ ᱨᱮ ᱦᱚᱸᱜᱼᱚᱭ ᱯᱟᱥᱮ ᱨᱮ ᱫᱚᱠᱟᱱ ᱢᱮᱱᱟᱜᱼᱟ᱾ ᱱᱚᱣᱟ ᱫᱚ ᱟᱹᱭᱩᱵ ᱵᱮᱞᱟ ᱠᱟᱱᱟ, ᱫᱚᱠᱟᱱ ᱠᱚ ᱠᱷᱩᱞᱟᱹᱣ ᱠᱟᱜᱼᱟ, ᱛᱚ ᱠᱚ ᱛᱮᱭᱟᱨ ᱮᱫᱟ, ᱛᱚ ᱡᱚᱢ ᱦᱚᱲ ᱠᱚ ᱦᱤᱡᱩᱜᱼᱟ ᱢᱮᱱᱛᱮ᱾ ᱚᱱᱟ ᱯᱟᱥᱮ ᱥᱮᱫ ᱠᱚ ᱛᱟᱲᱟᱢ ᱤᱫᱤ ᱦᱩᱭᱩᱜ ᱠᱟᱱᱟ᱾ ᱚᱴᱳ ᱠᱚ ᱛᱤᱸᱜᱩ ᱟᱠᱟᱫ ᱯᱮ ᱧᱮᱞ ᱧᱟᱢ ᱮᱫᱟ, ᱚᱱᱠᱟ ᱛᱮᱜᱮ ᱛᱟᱲᱟᱢ ᱤᱫᱤ ᱦᱩᱭᱩᱜ ᱠᱟᱱᱟ᱾ ᱥᱟᱶ ᱥᱟᱶ ᱥᱮᱫ ᱛᱮ ᱯᱟᱥᱮ ᱠᱚᱛᱮ ᱪᱟᱞᱟᱣ ᱦᱩᱭᱩᱜ ᱠᱟᱱᱟ᱾ ᱟᱨ ᱟᱹᱭᱩᱵ ᱫᱚ ᱟᱹᱭᱩᱵ ᱜᱚᱫ ᱠᱟᱱᱟ, ᱵᱮᱲᱟ ᱠᱚᱦᱚᱸ ᱮᱠᱮᱱ ᱠᱚᱦᱚᱸ ᱧᱩᱛ ᱦᱤᱡᱩᱜ ᱠᱟᱱᱟ᱾ ᱟᱨ ᱱᱤᱛᱚᱜ ᱨᱩᱢ ᱥᱮᱫ ᱢᱚᱦᱰᱟ ᱦᱩᱭ ᱠᱟᱱᱟ᱾ ᱢᱮᱱ ᱨᱳᱰ ᱯᱟᱥᱮ ᱥᱮᱫ ᱠᱟᱛᱮ ᱜᱮ ᱛᱟᱲᱟᱢ ᱤᱫᱤ ᱦᱩᱭᱩᱜ ᱠᱟᱱᱟ, ᱧᱮᱞ ᱧᱟᱢ ᱮᱫᱟ᱾ ᱟᱫᱚ ᱚᱱᱟ ᱰᱟᱵᱵᱟ ᱥᱮᱫ ᱨᱮ, ᱠᱮᱪᱟ ᱰᱟᱵᱵᱟ ᱥᱮᱫ ᱨᱮ ᱪᱟᱞᱟᱜ ᱦᱩᱭᱩᱜ ᱠᱟᱱᱟ, ᱧᱮᱞ ᱧᱟᱢ ᱮᱫᱟ᱾ ᱟᱨ ᱥᱟᱢᱱᱮ ᱥᱮᱫ ᱠᱟᱛᱮ ᱚᱱᱠᱟ ᱥᱮᱫ ᱛᱟᱲᱟᱢ ᱤᱫᱤ ᱦᱩᱭᱩᱜ ᱠᱟᱱᱟ᱾ ᱟᱨ ᱚᱱᱮ ᱯᱟᱥᱮ ᱨᱮᱫᱚ ᱢᱟᱨᱟᱝ ᱵᱤᱞᱰᱤᱝ ᱢᱤᱫᱴᱮᱡ ᱢᱮᱱᱟᱜᱼᱟ᱾ ᱦᱚᱲ ᱠᱚ ᱪᱟᱞᱟᱜ ᱠᱟᱱᱟ, ᱵᱟᱡᱟᱨ ᱠᱷᱚᱱ ᱠᱚ ᱨᱩᱣᱟᱹᱲᱚᱜ ᱠᱟᱱᱟ, ᱵᱚᱱ ᱧᱮᱞ ᱧᱟᱢᱮᱫ ᱠᱚᱣᱟ᱾ ᱟᱫᱚ ᱢᱟ ᱛᱟᱦᱚᱞᱮ ᱡᱚᱲᱟ ᱠᱷᱟᱡ ᱛᱮᱦᱮᱧ ᱫᱚ ᱤᱱᱟᱹᱜ ᱠᱷᱟᱡ ᱜᱮ᱾ ᱟᱨᱦᱚᱸ ᱱᱮᱠᱥᱴ ᱵᱷᱤᱰᱤᱭᱳ ᱵᱚᱱ ᱧᱟᱯᱟᱢᱚᱜᱼᱟ ᱱᱚᱝᱠᱟ ᱜᱮ᱾ ᱚᱱᱠᱟ ᱜᱮ ᱛᱟᱺᱜᱤ ᱛᱟᱲᱟᱜ ᱛᱟᱦᱮᱱ ᱛᱟᱵᱚᱱ ᱯᱮ᱾ ᱛᱮᱦᱮᱧ ᱫᱚ ᱤᱱᱟᱹᱜ ᱠᱷᱟᱡ ᱜᱮ᱾ ᱢᱟ ᱛᱟᱦᱚᱞᱮ ᱡᱚᱦᱟᱨ ᱜᱮ᱾